ᱦᱩᱫᱤᱥ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱱᱩᱭ ᱱᱚᱰᱮ ᱦᱩᱭᱩᱜ ᱠᱟᱱᱟ ᱜᱟᱶᱛᱟ ᱨᱮᱱ ᱥᱩᱥᱟᱹᱨᱤᱭᱟᱹ ᱠᱚ ᱦᱮᱱᱟᱜ ᱠᱚᱣᱟ, ᱱᱩᱠᱩ ᱠᱚᱜᱮ ᱠᱩᱞᱤ ᱠᱟᱛᱮ ᱵᱚᱱ ᱵᱟᱲᱟᱭ ᱦᱟᱛᱟᱣᱟ ᱱᱚᱰᱮ ᱪᱮᱫ ᱠᱚ ᱪᱤᱠᱟᱹᱭ ᱞᱟᱹᱜᱤᱫ᱾ ᱟᱪᱪᱷᱟ ᱜᱚᱢᱠᱮ, ᱟᱹᱵᱤᱱ ᱱᱚᱰᱮ ᱦᱩᱭᱩᱜ ᱠᱟᱱᱟ, ᱠᱩᱠᱞᱤ ᱞᱤᱧ ᱫᱚᱦᱚᱭᱮᱫᱟ ᱡᱮ ᱱᱚᱰᱮ ᱦᱩᱭᱩᱜ ᱠᱟᱱᱟ ᱟᱹᱰᱤ ᱩᱥᱛᱟᱹᱭ ᱟᱯᱮᱭᱟᱜ ᱪᱤᱨ ᱠᱚᱯᱮ ᱚᱴᱟᱝ ᱮᱫᱟ ᱟᱨ ᱱᱚᱰᱮ ᱦᱩᱭᱩᱜ ᱠᱟᱱᱟ ᱯᱷᱟᱨᱪᱟ ᱯᱷᱟᱹᱨᱪᱤᱭᱮᱫᱟ ᱯᱮ, ᱱᱚᱣᱟ ᱫᱚ ᱪᱮᱫ ᱠᱷᱟᱹᱛᱤᱨ ᱠᱟᱹᱴᱤᱡ ᱵᱤᱱ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱪᱮᱫ ᱠᱷᱟᱹᱛᱤᱨ ᱵᱚᱞᱛᱮ, ᱟᱞᱮ ᱱᱚᱰᱮ ᱫᱤᱥᱚᱢ ᱟᱹᱫᱤᱵᱟᱹᱥᱤ ᱜᱟᱶᱛᱟ ᱩᱫᱽᱫᱳᱜᱽ ᱛᱮᱜᱮ ᱚᱱᱮ ᱡᱮ 6 ᱯᱳᱥ ᱟᱵᱚᱣᱟᱜ ᱟᱲᱟᱝ ᱢᱟᱦᱟ ᱦᱤᱡᱩᱜ ᱠᱟᱱᱟ, ᱚᱱᱟ ᱟᱲᱟᱝ ᱢᱟᱦᱟ ᱚᱱᱩᱥᱴᱷᱟᱱ ᱱᱚᱰᱮ ᱜᱮ ᱟᱞᱮ ᱞᱮ ᱠᱩᱨᱩᱢᱩᱴᱩᱭ ᱞᱟᱹᱜᱤᱫ᱾ ᱚᱱᱟ ᱦᱚᱛᱮᱡ ᱛᱮ ᱱᱤᱭᱟᱹ ᱫᱚ ᱯᱚᱨᱤᱥᱠᱟᱨ ᱯᱚᱨᱤᱪᱪᱷᱚᱱᱱᱚ ᱦᱩᱭᱩᱜ ᱠᱟᱱᱟ᱾ ᱚ, ᱯᱟᱹᱨᱥᱤ ᱡᱤᱛᱠᱟᱹᱨ ᱢᱟᱦᱟ ᱯᱮ ᱢᱟᱱᱟᱣ ᱵᱟᱛᱟᱣᱟ᱾ ᱟᱪᱪᱷᱟ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱥᱩᱱᱤᱞ ᱢᱩᱨᱢᱩ, ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱠᱟᱱᱟᱞᱤᱧ᱾ ᱟᱪᱪᱷᱟ, ᱚᱲᱟᱜ ᱛᱟᱹᱵᱤᱱ ᱫᱚ? ᱚᱲᱟᱜ ᱫᱚ ᱵᱩᱦᱚᱨ ᱠᱷᱚᱛᱤᱠᱯᱟᱲᱟ᱾ ᱟᱪᱪᱷᱟ ᱜᱚᱢᱠᱮ, ᱱᱚᱰᱮ ᱫᱚ ᱦᱩᱭᱩᱜ ᱠᱟᱱᱟ ᱚᱱᱟ ᱯᱟᱹᱨᱥᱤ ᱡᱤᱛᱠᱟᱹᱨ ᱢᱟᱦᱟ ᱢᱟᱱᱟᱣ ᱮᱫᱟ ᱯᱮ, ᱟᱫᱚ ᱪᱮᱫ ᱞᱮᱠᱟ ᱛᱮᱯᱮ ᱢᱟᱱᱟᱣ ᱵᱟᱛᱟᱣᱟ? ᱪᱮᱫ ᱠᱚ ᱚᱱᱩᱥᱴᱷᱟᱱ ᱱᱚᱰᱮ ᱫᱚᱯᱮ ᱠᱚᱨᱟᱣᱟ? ᱪᱮᱫ ᱠᱚᱯᱮ ᱵᱷᱟᱹᱵᱤᱛ ᱟᱠᱟᱫᱟ? ᱵᱷᱟᱹᱵᱤᱛ ᱵᱚᱞᱛᱮ ᱟᱞᱮ ᱫᱚᱞᱮ ᱱᱚᱰᱮ ᱞᱮ ᱠᱩᱨᱩᱢᱩᱴᱩ ᱟᱠᱟᱫᱟ ᱡᱮ ᱥᱟᱲᱯᱟ ᱮᱱᱮᱡ ᱠᱚ ᱯᱨᱟᱭᱤᱡᱽ ᱫᱤᱭᱮ ᱜᱮ ᱮᱱᱮᱡ ᱥᱮᱨᱮᱧ ᱞᱤᱧ ᱫᱚᱦᱚ ᱟᱠᱟᱫᱟ᱾ ᱛᱟᱨᱯᱚᱨᱮ ᱞᱟᱜᱽᱲᱮ ᱮᱱᱮᱡ ᱠᱚ, ᱥᱚᱢᱟᱡᱽ ᱫᱤᱠ ᱫᱤᱭᱮ ᱡᱟᱦᱟᱸ ᱮᱱᱮᱡ ᱥᱮᱨᱮᱧ, ᱚᱱᱟ ᱠᱚ ᱟᱞᱮ ᱯᱨᱟᱭᱤᱡᱽ ᱠᱚᱞᱮ ᱮᱢᱟ ᱠᱚᱣᱟ᱾ ᱯᱨᱟᱭᱤᱡᱽ ᱮᱢ ᱠᱷᱟᱹᱛᱤᱨ ᱛᱮ ᱚᱱᱟ ᱛᱮᱜᱮ ᱟᱞᱮ ᱮᱱᱮᱡ ᱥᱮᱨᱮᱧ ᱞᱮ ᱫᱚᱦᱚ ᱟᱠᱟᱫᱟ᱾ ᱟᱫᱚ ᱱᱚᱰᱮ ᱦᱩᱭᱩᱜ ᱠᱟᱱᱟ, ᱟᱫᱚ ᱚᱱᱟ ᱮᱱᱮᱡ ᱥᱮᱨᱮᱧ ᱨᱮᱜᱮ ᱯᱮ ᱛᱟᱦᱮᱱᱟ ᱥᱮ ᱦᱩᱭᱩᱜ ᱠᱟᱱᱟ ᱟᱨᱚ ᱜᱟᱞᱚᱪ ᱠᱚ ᱥᱮ ᱡᱟᱦᱟᱱᱟᱜ ᱠᱚ ᱚᱱᱩᱥᱴᱷᱟᱱ ᱠᱚ ᱦᱩᱭᱩᱜᱼᱟ? ᱦᱮᱸ, ᱟᱞᱮ ᱜᱟᱞᱚᱪ ᱠᱚᱞᱮ ᱟᱹᱜᱩ ᱠᱚᱣᱟ ᱵᱟᱨᱦᱮ ᱠᱷᱚᱡ, ᱡᱮᱦᱮᱛᱩ ᱜᱟᱶᱛᱟ ᱟᱹᱰᱤ ᱡᱟᱭᱜᱟ ᱨᱮ ᱪᱟᱞᱟᱣ ᱟᱠᱟᱱ ᱛᱟᱞᱮᱭᱟ᱾ ᱵᱟᱸᱠᱩᱲᱟ, ᱛᱟᱨᱯᱚᱨᱮ ᱛᱳᱢᱟᱨ ᱫᱩᱨᱜᱟᱯᱩᱨ, ᱚᱱᱛᱮ ᱠᱷᱚᱡ ᱠᱚ ᱵᱚᱠᱛᱟ ᱠᱚ ᱦᱤᱡᱩᱜᱼᱟ᱾ ᱟᱸᱡᱚᱢ ᱠᱮᱫ ᱛᱟᱵᱚᱱᱟᱯᱮ ᱜᱚᱢᱠᱮ ᱥᱩᱱᱤᱞ ᱢᱩᱨᱢᱩᱣᱟᱜ ᱢᱚᱪᱟ ᱠᱷᱚᱱ, ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱥᱩᱱᱤᱞ ᱢᱩᱨᱢᱩ᱾ ᱩᱱᱤ ᱥᱟᱱᱟᱢ ᱠᱟᱛᱷᱟ ᱜᱮᱭ ᱞᱟᱹᱭ ᱯᱟᱥᱱᱟᱣ ᱵᱚᱱᱟ᱾ ᱟᱭᱢᱟ ᱫᱤᱱ ᱢᱟᱲᱟᱝ ᱠᱷᱚᱡ ᱜᱮ ᱟᱵᱚᱣᱟᱜ ᱡᱟᱦᱟᱸ ᱯᱟᱹᱨᱥᱤ ᱡᱤᱛᱠᱟᱹᱨ ᱢᱟᱦᱟ 22ᱥᱮ ᱰᱤᱥᱮᱢᱵᱚᱨ, ᱡᱟᱦᱟᱸ ᱫᱤᱱ ᱨᱮ ᱟᱵᱚᱣᱟᱜ ᱯᱟᱹᱨᱥᱤ ᱡᱤᱛᱠᱟᱹᱨ ᱵᱚᱱ ᱧᱟᱢ ᱞᱮᱫᱟ, ᱚᱱᱟ ᱫᱤᱱ ᱥᱟᱶᱛᱮ ᱤᱱᱟᱹ ᱫᱤᱱ ᱨᱮᱜᱮ 2010 ᱥᱟᱞ ᱨᱮᱱᱟᱜ 22ᱥᱮ ᱰᱤᱥᱮᱢᱵᱚᱨ ᱛᱟᱹᱨᱤᱠᱷ ᱨᱮ ᱟᱱᱩᱥᱴᱷᱟᱱᱤᱠ ᱵᱷᱟᱵᱽᱛᱮ ᱫᱤᱥᱚᱢ ᱟᱹᱫᱤᱵᱟᱹᱥᱤ ᱜᱟᱶᱛᱟ ᱧᱩᱛᱩᱢ ᱩᱪᱷᱟᱹᱱ ᱞᱮᱱᱟ ᱥᱮ ᱡᱟᱱᱟᱢ ᱦᱩᱭ ᱞᱮᱱᱟ, ᱚᱱᱟ ᱨᱮᱱᱟᱜ ᱫᱤᱱ ᱦᱚᱸ 22ᱥᱮ ᱰᱤᱥᱮᱢᱵᱚᱨ ᱜᱮ᱾ ᱟᱨ ᱱᱚᱰᱮ ᱦᱩᱭᱩᱜ ᱠᱟᱱᱟ, ᱟᱯᱮ ᱯᱮ ᱧᱮᱞ ᱧᱟᱢᱮᱫ ᱛᱟᱵᱚᱱᱟ, ᱢᱤᱫᱴᱟᱝ ᱜᱟᱶᱛᱟ ᱚᱯᱷᱤᱥ ᱵᱮᱱᱟᱣ ᱟᱠᱟᱱᱟ᱾ ᱚᱱᱟ ᱜᱟᱶᱛᱟ ᱚᱯᱷᱤᱥ ᱦᱚᱸ ᱟᱵᱚᱨᱮᱱ ᱫᱤᱥᱚᱢ ᱟᱭᱳ ᱥᱚᱢᱵᱚᱨᱤ ᱦᱮᱢᱵᱨᱚᱢ ᱠᱚᱭᱜᱩᱲᱤᱭᱟᱹ ᱨᱮᱛᱟᱭ ᱚᱲᱟᱜ, ᱵᱚᱦᱟᱲ, ᱯᱩᱨᱵᱚ ᱵᱚᱨᱫᱷᱚᱢᱟᱱ᱾ ᱩᱱᱤ ᱫᱤᱥᱚᱢ ᱟᱹᱫᱤᱵᱟᱹᱥᱤ ᱜᱟᱶᱛᱟ ᱠᱟᱹᱢᱤ ᱠᱚ ᱧᱮᱞ ᱠᱟᱛᱮᱫ, ᱠᱩᱥᱤ ᱠᱟᱛᱮᱫ, ᱟᱡᱟᱜ 12.5 ᱠᱟᱴᱷᱟ ᱡᱟᱭᱜᱟᱭ ᱫᱟᱱ ᱟᱠᱟᱫᱟ᱾ ᱚᱱᱟ ᱪᱮᱛᱟᱱ ᱨᱮᱜᱮ ᱜᱟᱶᱛᱟ ᱚᱯᱷᱤᱥ ᱵᱮᱱᱟᱣ ᱟᱠᱟᱱᱟ᱾ ᱚᱱᱟ ᱜᱟᱶᱛᱟ ᱚᱯᱷᱤᱥ ᱦᱚᱸ ᱤᱱᱟᱹ ᱫᱤᱱ ᱦᱤᱞᱳᱜ ᱜᱮ ᱩᱫᱽᱵᱳᱫᱚᱱ ᱦᱩᱭᱩᱜᱼᱟ᱾ ᱟᱫᱚ ᱱᱟᱱᱟ ᱦᱩᱱᱟᱹᱨ ᱮᱱᱮᱡ ᱥᱮᱨᱮᱧ ᱛᱟᱞᱟᱛᱮ, ᱦᱮᱯᱨᱟᱣ ᱛᱟᱞᱟᱛᱮ ᱱᱚᱣᱟ ᱫᱤᱱ ᱠᱚ ᱢᱟᱱᱟᱣ ᱵᱟᱛᱟᱣ ᱮᱫᱟ᱾ ᱥᱟᱱᱟᱢ ᱠᱚᱴᱷᱮᱱ ᱜᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱡ ᱱᱮᱦᱚᱨ ᱠᱚ ᱫᱚᱦᱚᱭᱮᱫᱟ, ᱤᱱᱟᱹ ᱫᱤᱱ ᱦᱤᱞᱳᱜ ᱫᱚ ᱥᱟᱱᱟᱢ ᱠᱟᱹᱢᱤ ᱠᱟᱡᱽ ᱵᱚᱱᱫᱚ ᱫᱚᱦᱚ ᱠᱟᱛᱮᱫ ᱥᱮᱛᱟᱜ ᱠᱷᱚᱱ ᱨᱟᱛ 8ᱴᱟ ᱯᱚᱨᱡᱚᱱᱛᱚ ᱫᱚᱢᱮᱞ ᱫᱚᱢᱮᱞ ᱦᱮᱡ ᱠᱟᱛᱮᱫ ᱵᱳᱦᱟᱲ ᱵᱟᱡᱟᱨ ᱨᱮᱱᱟᱜ ᱡᱟᱦᱟᱸ ᱯᱟᱹᱨᱥᱤ ᱡᱤᱛᱠᱟᱹᱨ ᱢᱟᱦᱟ ᱴᱟᱺᱰᱤ ᱥᱮ ᱦᱩᱭᱩᱜ ᱠᱟᱱᱟ ᱜᱟᱶᱛᱟ ᱡᱚᱱᱚᱢ ᱢᱟᱦᱟ ᱨᱮᱱᱟᱜ ᱴᱟᱺᱰᱤ, ᱱᱚᱣᱟ ᱥᱟᱹᱠᱷᱤ ᱥᱚᱵᱷᱟ ᱞᱟᱹᱜᱤᱫ, ᱥᱟᱹᱜᱩᱱ ᱞᱟᱹᱜᱤᱫ ᱥᱟᱱᱟᱢ ᱠᱚᱴᱷᱮ ᱜᱟᱶᱛᱟ ᱯᱟᱦᱴᱟ ᱠᱷᱚᱡ ᱱᱮᱦᱚᱨ ᱠᱚ ᱫᱚᱦᱚᱭᱮᱫᱟ᱾ ᱫᱮᱞᱟ ᱛᱚᱵᱮ ᱟᱨ ᱢᱤᱫ ᱟᱭᱳ ᱦᱚᱲᱟᱜ ᱢᱚᱪᱟ ᱠᱷᱚᱱ ᱪᱮᱫ ᱪᱮᱫ ᱠᱟᱹᱢᱤ ᱦᱚᱨᱟ ᱠᱚ ᱥᱟᱵ ᱟᱠᱟᱫᱟ, ᱟᱭᱳ ᱦᱚᱲᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱜᱚᱢᱠᱮ, ᱟᱹᱵᱤᱱ ᱱᱚᱰᱮ ᱦᱩᱭᱩᱜ ᱠᱟᱱᱟ ᱯᱷᱟᱨᱪᱟ ᱨᱮ ᱦᱮᱱᱟᱜ ᱵᱤᱱᱟ, ᱠᱟᱹᱴᱤᱡ ᱟᱹᱵᱤᱱ ᱥᱟᱞᱟᱜ ᱞᱤᱧ ᱨᱚᱲ ᱠᱮᱭᱟ ᱠᱟᱹᱴᱤᱡ, ᱠᱟᱹᱴᱤᱡ ᱵᱤᱱ ᱛᱤᱸᱜᱩ ᱞᱮᱱᱠᱷᱟᱱ᱾ ᱦᱮᱸ, ᱱᱚᱰᱮ ᱫᱚ ᱦᱩᱭᱩᱜ ᱠᱟᱱᱟ ᱪᱮᱫ ᱚᱱᱩᱥᱴᱷᱟᱱ ᱯᱮ ᱠᱚᱨᱟᱣ ᱞᱟᱹᱜᱤᱫ? ᱱᱚᱰᱮ ᱚᱱᱩᱥᱴᱷᱟᱱ ᱞᱮ ᱠᱷᱩᱞᱟᱹᱣ ᱵᱚᱞᱛᱮ ᱱᱚᱜᱼᱚᱭ ᱯᱟᱹᱨᱥᱤ ᱢᱟᱦᱟ ᱢᱟᱱᱟᱣ ᱵᱟᱛᱟᱣ ᱞᱟᱹᱜᱤᱫ ᱛᱮ, ᱥᱮ ᱩᱱᱤ ᱟᱭᱳ ᱦᱚᱲ ᱡᱮ ᱱᱚᱜᱼᱚᱭ ᱫᱟᱱ ᱠᱟᱜ ᱵᱚᱱᱟᱭ ᱱᱚᱜᱼᱚ ᱱᱚᱣᱟ ᱡᱟᱭᱜᱟ, ᱚᱱᱟ ᱚᱯᱷᱤᱥ ᱚᱲᱟᱜ ᱦᱩᱭ ᱠᱟᱱᱟ, ᱱᱚᱣᱟ ᱚᱯᱷᱤᱥ ᱚᱲᱟᱜ ᱵᱚᱫᱱᱟᱢ ᱤᱭᱟᱹ ᱩᱫᱽᱵᱳᱫᱚᱱ ᱧᱩᱛᱩᱢ ᱛᱮ ᱢᱤᱫᱴᱮᱱ ᱚᱱᱩᱥᱴᱷᱟᱱ ᱠᱚᱨᱟᱣ ᱦᱩᱭᱩᱜᱼᱟ᱾ ᱟᱨᱦᱚᱸ ᱥᱟᱺᱜᱤᱧ ᱥᱟᱺᱜᱤᱧ ᱫᱤᱥᱚᱢ ᱠᱷᱚᱱ ᱦᱚᱲ ᱠᱚ ᱦᱤᱡᱩᱜᱼᱟ, ᱩᱱᱠᱩ ᱦᱚᱲ ᱠᱚ ᱞᱟᱹᱜᱤᱫ ᱡᱚᱢ ᱧᱩ ᱨᱮᱭᱟᱜ ᱵᱮᱵᱚᱥᱛᱷᱟ ᱢᱮᱱᱟᱜᱼᱟ᱾ ᱮᱭᱥᱚᱵ ᱟᱨᱠᱤ ᱱᱟᱱᱟ ᱦᱩᱱᱟᱹᱨ ᱮᱱᱮᱡ ᱥᱮᱨᱮᱧ ᱫᱤᱠ ᱫᱤᱭᱮ ᱯᱚᱨᱤᱪᱟᱞᱚᱱᱟ ᱢᱤᱫᱴᱮᱱ ᱚᱱᱩᱥᱴᱷᱟᱱ ᱛᱳᱭᱨᱤ ᱤᱭᱟᱹ ᱥᱟᱯᱲᱟᱣ ᱦᱩᱭᱩᱜ ᱠᱟᱱᱟ᱾ ᱟᱫᱚ ᱚᱱᱟ ᱚᱱᱩᱥᱴᱷᱟᱱ ᱫᱚ ᱛᱤᱨᱮᱯᱮ ᱠᱚᱨᱟᱣᱟ? 6ᱭ ᱯᱳᱥ, 6ᱭ ᱯᱳᱥ ᱳᱭ 8ᱴᱟ ᱠᱷᱚᱡ ᱧᱤᱫᱟᱹ 8ᱴᱟ ᱫᱷᱟᱹᱨᱤᱡ᱾ ᱱᱤᱭᱟᱹ ᱥᱮᱛᱟᱜ 8ᱴᱟ ᱠᱷᱚᱡ ᱧᱤᱫᱟᱹ 8ᱴᱟ ᱫᱷᱟᱹᱵᱤᱡ᱾ ᱟᱫᱚ ᱱᱟᱱᱟ ᱦᱩᱱᱟᱹᱨ ᱮᱱᱮᱡ ᱥᱮᱨᱮᱧ ᱠᱚᱯᱮ ᱫᱚᱦᱚᱭᱟ, ᱪᱮᱫ ᱠᱚ ᱮᱱᱮᱡ ᱥᱮᱨᱮᱧ ᱯᱮ ᱠᱚᱨᱟᱣ ᱟᱯᱮ ᱴᱷᱤᱠ ᱠᱟᱫᱟ? ᱱᱟᱱᱟ ᱦᱩᱱᱟᱹᱨ ᱵᱚᱞᱛᱮ ᱥᱮᱫᱟᱭ ᱟᱵᱚᱣᱟᱜ ᱡᱟᱦᱟᱸ ᱦᱮᱱᱟᱜ ᱛᱟᱵᱚᱱᱟ, ᱞᱟᱜᱽᱲᱮ ᱮᱱᱮᱡ, ᱥᱟᱲᱯᱟ ᱮᱱᱮᱡ, ᱥᱚᱦᱨᱟᱭ ᱮᱱᱮᱡ, ᱱᱚᱣᱟ ᱠᱚ? ᱚᱱᱟ ᱠᱚ᱾ ᱱᱚᱣᱟ ᱠᱚ ᱦᱮᱯᱨᱟᱣ ᱦᱩᱭᱩᱜᱼᱟ᱾ ᱦᱮᱯᱨᱟᱣ ᱦᱩᱭᱩᱜᱼᱟ᱾ ᱟᱪᱪᱷᱟ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱥᱩᱱᱫᱚᱨᱤ ᱢᱩᱨᱢᱩ᱾ ᱥᱩᱱᱫᱚᱨᱤ ᱢᱩᱨᱢᱩ, ᱚᱠᱟᱨᱮ ᱛᱟᱹᱵᱤᱱ ᱚᱲᱟᱜ? ᱜᱳᱦᱚᱨ ᱠᱷᱚᱛᱤᱠ ᱯᱟᱲᱟ᱾ ᱜᱳᱦᱟᱨ ᱠᱷᱚᱛᱤᱠ ᱯᱟᱲᱟ᱾ ᱟᱹᱵᱤᱱ ᱫᱚ ᱜᱟᱶᱛᱟ ᱨᱮᱱ ᱜᱮ? ᱦᱮᱸ, ᱟᱹᱞᱤᱧ ᱜᱟᱶᱛᱟ ᱨᱮᱱ ᱜᱮ ᱥᱩᱥᱟᱹᱨᱤᱭᱟᱹ ᱠᱚᱨᱢᱤ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ᱾